ᱡᱚᱦᱟᱨ ᱡᱟᱢᱥᱮᱫᱽᱯᱩᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱟᱢᱤᱨ ᱢᱩᱨᱢᱩ ᱟᱨ ᱤᱧ ᱫᱚ ᱱᱟᱜ ᱡᱷᱟᱲᱠᱷᱚᱸᱰ ᱡᱟᱢᱥᱮᱫᱽᱯᱩᱨ ᱵᱷᱟᱜᱽᱵᱟᱱ ᱟᱹᱛᱩ ᱨᱤᱱᱤᱡ ᱠᱟᱹᱱᱟᱹᱧ᱾ ᱟᱨ ᱤᱧ ᱟᱹᱰᱤ ᱨᱟᱹᱥᱠᱟᱹᱧ ᱵᱩᱡᱷᱟᱹᱣᱮᱫᱼᱟ ᱡᱮ ᱡᱟᱢᱥᱮᱫᱽᱯᱩᱨ ᱨᱮ ᱠᱷᱮᱞ ᱨᱮᱱᱟᱜ ᱢᱚᱠᱟᱧ ᱧᱟᱢᱮᱫᱼᱟ᱾ ᱟᱨ ᱡᱟᱦᱟᱸ ᱛᱤᱱᱟᱹᱜ ᱜᱮ ᱡᱟᱢᱥᱮᱫᱽᱯᱩᱨ ᱮᱯᱷᱥᱤ ᱨᱤᱱᱤᱡ ᱥᱟᱯᱳᱨᱴ ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱢᱤᱫ ᱢᱟᱨᱟᱝ ᱠᱷᱚᱵᱚᱨ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱢᱳᱱᱟᱞᱤᱥᱟ ᱦᱮᱢᱵᱨᱚᱢ ᱤᱫᱤ ᱠᱟᱛᱮ᱾ ᱡᱟᱦᱟᱸ ᱞᱮᱠᱟ ᱫᱚ ᱵᱟᱲᱟᱭᱚᱜ ᱠᱟᱱᱟ ᱡᱮ ᱢᱳᱱᱟᱞᱤᱥᱟ ᱦᱮᱢᱵᱨᱚᱢ ᱦᱚᱴᱚᱜ ᱨᱮ ᱵᱟᱵᱮᱨ ᱠᱟᱛᱮ ᱠᱚ ᱜᱚᱡ ᱟᱠᱟᱫᱮᱭᱟ᱾ ᱱᱚᱣᱟ ᱞᱟᱦᱟᱨᱮ ᱡᱟᱦᱟᱸ ᱞᱮᱠᱟ ᱜᱷᱚᱴᱚᱱᱟ ᱵᱟᱲᱟᱭ ᱟᱠᱟᱱᱟ ᱡᱮ ᱦᱚᱲ ᱠᱚᱠᱚ ᱢᱮᱱᱮᱫ ᱛᱟᱦᱮᱸᱫ ᱡᱮ ᱥᱩᱥᱟᱭᱤᱰ ᱟᱠᱟᱱᱟ, ᱢᱮᱱᱠᱷᱟᱱ ᱱᱤᱛ ᱨᱤᱥᱮᱱᱴ ᱠᱷᱚᱵᱚᱨ ᱦᱤᱡᱩᱜ ᱠᱟᱱᱟ ᱥᱩᱥᱟᱭᱤᱰ ᱫᱚ ᱵᱟᱝᱟ, ᱚᱱᱟᱴᱟᱜ ᱫᱚ ᱢᱤᱫᱴᱟᱝ ᱢᱟᱨᱰᱟᱨ ᱠᱟᱱᱟ ᱢᱮᱱᱛᱮ, ᱥᱮ ᱦᱚᱴᱚᱜ ᱨᱮ ᱵᱟᱵᱮᱨ ᱠᱟᱛᱮ ᱟᱠᱟ ᱠᱟᱛᱮ ᱠᱚ ᱜᱚᱡ ᱟᱠᱟᱫᱮᱭᱟ, ᱦᱚᱸᱜᱼᱚᱭ ᱱᱚᱝᱠᱟᱱᱟᱜ ᱠᱷᱚᱵᱚᱨ ᱦᱤᱡᱩᱜ ᱠᱟᱱᱟ᱾ ᱟᱨ ᱱᱚᱣᱟ ᱠᱚ ᱤᱫᱤ ᱠᱟᱛᱮ ᱡᱟᱦᱟᱸ ᱫᱚ ᱦᱚᱞᱟᱱᱚᱜ ᱢᱟᱹᱡᱷᱤ ᱯᱟᱨᱜᱟᱱᱟ ᱢᱚᱦᱚᱞ ᱢᱤᱫᱴᱟᱝ ᱵᱮᱯᱚᱠ ᱵᱷᱟᱵᱽᱛᱮ ᱢᱤᱫᱴᱟᱝ ᱠᱚ ᱯᱚᱛᱷ ᱨᱮᱞᱤ ᱥᱮ ᱢᱤᱫᱴᱟᱝ ᱦᱚᱨ ᱰᱟᱦᱟᱨ ᱠᱚ ᱡᱟᱸᱜᱮ ᱞᱮᱫᱟ, ᱱᱚᱝᱠᱟᱱᱟᱜ ᱢᱤᱫᱴᱟᱝ ᱠᱷᱚᱵᱚᱨ, ᱡᱟᱦᱟᱸ ᱫᱚ ᱱᱚᱝᱠᱟᱱᱟᱜ ᱢᱤᱫᱴᱟᱝ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱟᱨ ᱱᱚᱣᱟ ᱠᱚ ᱤᱫᱤ ᱠᱟᱛᱮ ᱫᱚᱢᱮ ᱛᱮᱫ ᱜᱮ ᱪᱚᱨᱪᱟ ᱪᱟᱞᱟᱜ ᱠᱟᱱᱟ᱾ ᱯᱟᱨᱜᱟᱱᱟ ᱢᱚᱦᱚᱞ ᱛᱚᱨᱚᱯ ᱠᱷᱚᱱᱟᱜ ᱠᱚ ᱞᱟᱹᱭ ᱟᱠᱟᱫᱟ, ᱱᱚᱣᱟ ᱤᱫᱤ ᱠᱟᱛᱮ ᱡᱩᱫᱤ ᱢᱤᱫᱴᱟᱝ ᱢᱟᱨᱟᱝ ᱧᱚᱜᱟᱜ ᱥᱴᱮᱯ ᱵᱟᱝ ᱦᱟᱛᱟᱜᱼᱟ, ᱮᱱᱛᱮ ᱠᱷᱟᱱ ᱫᱚ ᱟᱨᱦᱚᱸ ᱢᱤᱫᱴᱟᱝ ᱢᱟᱨᱟᱝ ᱧᱚᱜᱟᱜ ᱨᱮᱞᱤ ᱠᱚ ᱩᱰᱩᱝᱟ᱾ ᱚᱱᱟ ᱡᱟᱦᱟᱸ ᱫᱚ ᱩᱰᱤᱥᱟ ᱨᱮᱱᱟᱜ ᱵᱟᱞᱮᱥᱚᱨ ᱵᱷᱚᱜᱽᱨᱟᱭ ᱵᱞᱚᱠ ᱡᱮᱭ ᱨᱮᱱᱟᱜ ᱜᱷᱚᱴᱚᱱᱟ ᱠᱟᱱᱟ, ᱡᱟᱦᱟᱸ ᱫᱚ ᱚᱸᱰᱮ ᱜᱮ ᱱᱩᱭ ᱠᱩᱲᱤ ᱜᱤᱫᱽᱨᱟᱹ ᱴᱤᱡ ᱮ ᱛᱟᱦᱮᱱ ᱛᱟᱦᱮᱸᱫ ᱮ, ᱡᱟᱦᱟᱸ ᱫᱚ ᱵᱚᱭᱚᱥ ᱦᱩᱭᱩᱜ ᱠᱟᱱ ᱛᱟᱭᱟ 24 ᱵᱚᱪᱷᱚᱨ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞᱮ ᱠᱟᱱᱟ᱾ ᱟᱨ ᱱᱚᱝᱠᱟ ᱵᱟᱲᱟᱭᱚᱜ ᱠᱟᱱᱟ ᱡᱮ ᱢᱤᱫ ᱦᱚᱲ ᱦᱤᱡᱩᱜ ᱠᱟᱱ ᱛᱟᱦᱮᱸᱫ ᱮ, ᱥᱮᱱᱚᱜ ᱠᱟᱱ ᱛᱟᱦᱮᱸᱫ ᱮ, ᱡᱟᱦᱟᱸᱭᱟᱜ ᱧᱩᱛᱩᱢ ᱫᱚ ᱦᱩᱭᱩᱜ ᱠᱟᱱ ᱛᱟᱭᱟ ᱯᱨᱤᱭᱟᱥ ᱨᱚᱧᱡᱚᱱ ᱠᱤᱥᱠᱩ, ᱡᱟᱦᱟᱸᱭᱟᱜ ᱧᱩᱛᱩᱢ ᱦᱩᱭᱩᱜ ᱠᱟᱱ ᱛᱟᱭᱟ ᱯᱨᱤᱭᱟᱥ ᱨᱚᱧᱡᱚᱱ ᱠᱤᱥᱠᱩ, ᱱᱩᱭ ᱜᱮ ᱱᱩᱭᱮ ᱜᱚᱡ ᱟᱠᱟᱫᱮᱭᱟ ᱢᱮᱱᱛᱮ ᱱᱚᱝᱠᱟᱱᱟᱜ ᱦᱚᱲ ᱠᱚᱠᱚ ᱥᱚᱱᱫᱮᱦᱚᱭ ᱫᱟᱠᱚ᱾ ᱟᱨ ᱱᱚᱣᱟ ᱠᱚ ᱤᱫᱤ ᱠᱟᱛᱮᱫ ᱜᱮ ᱢᱤᱫ ᱢᱟᱨᱟᱝ ᱧᱚᱜᱟᱜ ᱠᱚ ᱟᱱᱫᱳᱞᱚᱱ ᱮᱫᱟ, ᱡᱟᱛᱮ ᱞᱚᱜᱚᱱ ᱥᱟᱺᱦᱤᱡ ᱱᱩᱭ ᱠᱚ ᱥᱟᱵᱮ ᱢᱟ ᱢᱮᱱᱛᱮ᱾ ᱮᱱᱠᱷᱟᱱ ᱱᱚᱣᱟ ᱠᱚ ᱤᱫᱤ ᱠᱟᱛᱮ ᱛᱟᱭᱚᱢ ᱫᱟᱨᱟᱢ ᱡᱟᱦᱟᱸ ᱞᱮᱠᱟᱱᱟᱜ ᱜᱮ ᱟᱯᱰᱮᱴ ᱦᱤᱡᱩᱜᱼᱟ, ᱤᱧ ᱚᱵᱚᱥᱥᱳᱭ ᱵᱟᱲᱟᱭ ᱦᱚᱪᱚ ᱵᱚᱱᱟ᱾ ᱛᱚ ᱪᱮᱫ ᱞᱮᱠᱟ ᱠᱚ ᱟᱱᱫᱳᱞᱚᱱᱮᱫ ᱛᱟᱦᱮᱸᱫ, ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ମୋନାଲିସା ହେମ୍ବ୍ରମକୁ ନ୍ୟାୟ ପ୍ରଦାନ କରିବା ଆମର ଦାବି। ଆମର ଦାବି, ଆମର ଦାବି। ମୋନାଲିସା ହେମ୍ବ୍ରମକୁ ନ୍ୟାୟ ପ୍ରଦାନ କରିବା ଆମର ଦାବି। ଆମର ଦାବି, ଆମର ଦାବି। ମୋନାଲିସା ହେମ୍ବ୍ରମକୁ ନ୍ୟାୟ ପ୍ରଦାନ ଆମର ଦାବି। ଆମର ଦାବି, ଆମର ଦାବି। ଦୋଷୀଙ୍କୁ କଠୋର ଦଣ୍ଡରେ ଦଣ୍ଡିତ କରିବା ଆମର ଦାବି। ଆମର ଦାବି, ଆମର ଦାବି। ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱥᱚᱢᱤᱨ ᱢᱩᱨᱢᱩ ᱤᱫᱤ ᱠᱟᱛᱮ᱾ ᱥᱚᱢᱤᱨ ᱢᱩᱨᱢᱩ ᱡᱟᱦᱟᱸ ᱫᱚ ᱯᱷᱮᱢᱟᱥ ᱯᱷᱩᱴᱵᱚᱞᱟᱨ ᱠᱟᱱᱟᱭ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞᱮ ᱠᱟᱱᱟ, ᱟᱹᱰᱤ ᱦᱚᱲ ᱜᱮᱵᱚᱱ ᱴᱷᱤᱠᱟᱹᱭᱮᱫᱟ᱾ ᱢᱮᱱᱠᱷᱟᱱ ᱫᱚ ᱱᱤᱛ ᱱᱩᱭᱟᱜ ᱨᱤᱥᱮᱱᱴ ᱢᱤᱫᱴᱟᱝ ᱟᱯᱰᱮᱴ ᱦᱤᱡᱩᱜ ᱠᱟᱱᱟ, ᱡᱟᱦᱟᱸ ᱫᱚ ᱡᱟᱢᱥᱮᱫᱽᱯᱩᱨ FC ᱥᱟᱞᱟᱜ ᱢᱤᱫᱴᱟᱝ ᱠᱚᱱᱴᱨᱟᱠᱴ ᱮ ᱥᱟᱭᱤᱱ ᱟᱠᱟᱫᱟᱭ, ᱡᱟᱦᱟᱸ ᱞᱮᱠᱟ ᱫᱚ 1 ᱵᱚᱪᱷᱚᱨ ᱨᱮᱜᱮ 30 ᱞᱟᱠᱷ ᱴᱟᱠᱟᱭ ᱦᱟᱛᱟᱣᱟᱭ, ᱱᱚᱝᱠᱟᱱᱟᱜ ᱢᱤᱫᱴᱟᱝ ᱠᱚᱱᱴᱨᱟᱠᱴ ᱮ ᱥᱟᱭᱤᱱ ᱟᱠᱟᱫᱟᱭ᱾ ᱱᱚᱣᱟ ᱥᱟᱶᱛᱮ 2 ᱵᱚᱪᱷᱚᱨ ᱨᱮᱱᱟᱜ ᱠᱚᱱᱴᱨᱟᱠᱴ ᱮ ᱥᱟᱭᱤᱱ ᱟᱠᱟᱫᱟᱭ᱾ ᱟᱹᱰᱤ ᱞᱟᱦᱟ ᱠᱷᱚᱱᱟᱜ ᱜᱮ ᱱᱩᱭ ᱫᱚ ᱫᱚᱢᱮ ᱛᱮᱫ ᱜᱮ ᱪᱚᱨᱪᱟ ᱨᱮ ᱛᱟᱦᱮᱸ ᱟᱠᱟᱱᱟᱭ, ᱡᱟᱦᱟᱸ ᱫᱚ ᱟᱹᱰᱤ ᱢᱟᱨᱟᱝ ᱢᱟᱨᱟᱝ ᱠᱷᱮᱞᱳᱰ ᱠᱚᱨᱮ ᱦᱚᱸ ᱫᱟᱣ ᱮ ᱦᱟᱛᱟᱣ ᱟᱠᱟᱫᱟᱭ᱾ ᱚᱱᱟ ᱥᱟᱶᱛᱮ ᱟᱨᱢᱤ ᱨᱮᱱᱟᱜ ᱴᱨᱮᱱᱤᱝ ᱦᱚᱸᱭ ᱠᱚᱨᱟᱣ ᱟᱠᱟᱫᱟᱭ, ᱱᱚᱝᱠᱟᱱᱟᱜ ᱵᱚᱱ ᱧᱮᱞ ᱫᱟᱲᱮᱭᱟᱜᱼᱟ ᱱᱤᱛᱚᱜ ᱥᱠᱨᱤᱱ ᱨᱮ, ᱡᱟᱦᱟᱸ ᱫᱚ ᱟᱡᱟᱜ ᱵᱷᱤᱰᱤᱭᱳ ᱠᱚᱨᱮ ᱦᱚᱸ ᱢᱤᱫ ᱵᱟᱨ ᱫᱚᱭ ᱢᱮᱱᱥᱮᱱ ᱟᱠᱟᱫ ᱜᱮᱭᱟ, ᱡᱟᱦᱟᱸ ᱫᱚ ᱟᱡᱟᱜ ᱢᱤᱫᱴᱮᱱ ᱪᱮᱱᱮᱞ ᱢᱮᱱᱟᱜ ᱛᱟᱭᱟ, ᱚᱸᱰᱮ ᱢᱮᱱᱥᱮᱱ ᱟᱠᱟᱫᱟᱭ᱾ ᱢᱮᱱᱠᱷᱟᱱ ᱱᱤᱛ ᱡᱟᱦᱟᱸ ᱞᱮᱠᱟ ᱨᱤᱥᱮᱱᱴ ᱠᱷᱚᱵᱚᱨ ᱦᱤᱡᱩᱜ ᱠᱟᱱ ᱛᱟᱦᱮᱸ, ᱡᱟᱦᱟᱸ ᱫᱚ ᱡᱟᱢᱥᱮᱫᱽᱯᱩᱨ FC ᱨᱮ ᱠᱚᱱᱴᱨᱟᱠᱴ ᱮ ᱥᱟᱭᱤᱱ ᱟᱠᱟᱫᱟ, ᱚᱱᱟ ᱦᱚᱸ 2 ᱵᱚᱪᱷᱚᱨ ᱨᱮᱱᱟᱜ᱾ ᱥᱟᱱᱛᱟᱲ ᱠᱚᱲᱟ ᱜᱤᱫᱟᱹᱨ ᱠᱚ ᱡᱟᱦᱟᱸ ᱞᱮᱠᱟ ᱫᱚᱯᱮ ᱢᱚᱱᱮᱭᱮᱫ ᱛᱟᱦᱮᱸᱫ ᱡᱮ ᱠᱷᱮᱞ ᱠᱟᱛᱮ ᱡᱟᱦᱟᱱᱟᱜ ᱵᱟᱝ ᱦᱩᱭᱩᱜᱼᱟ, ᱮᱱᱛᱮ ᱠᱷᱟᱱ ᱱᱚᱰᱮ ᱥᱚᱢᱤᱨ ᱢᱩᱨᱢᱩ ᱟᱯᱮ ᱠᱚ ᱤᱱᱥᱯᱤᱨᱮᱥᱚᱱ ᱦᱚᱸᱭ ᱦᱩᱭ ᱫᱟᱲᱮᱭᱟᱜᱼᱟ, ᱪᱮᱫᱟᱜ ᱥᱮ ᱱᱩᱭ ᱢᱤᱫᱴᱟᱝ ᱱᱩᱱᱟᱹᱜ ᱢᱟᱨᱟᱝ ᱚᱯᱚᱨᱪᱩᱱᱤᱴᱤ ᱱᱤᱛ ᱮ ᱧᱟᱢ ᱟᱠᱟᱫᱟᱭ᱾ ᱚᱱᱟ ᱫᱟᱨᱟᱭ ᱛᱮ ᱠᱟᱹᱴᱤᱡ ᱠᱟᱹᱴᱤᱡ ᱴᱮᱱᱤᱥ ᱵᱚᱞ ᱠᱚ ᱵᱟᱝ ᱠᱷᱮᱞ ᱠᱟᱛᱮ ᱯᱷᱩᱴᱵᱚᱞ ᱠᱚ ᱠᱷᱮᱞ ᱛᱟᱵᱚᱱ ᱯᱮ᱾ ᱡᱟᱭᱦᱳᱠ, ᱟᱯᱮ ᱠᱚᱦᱚᱸ ᱡᱩᱫᱤ ᱯᱮ ᱥᱮᱱ ᱫᱟᱲᱮᱭᱟᱜ ᱠᱷᱟᱱ ᱟᱵᱚᱣᱟᱜ ᱥᱟᱱᱛᱟᱲ ᱠᱚᱣᱟᱜ ᱜᱮ ᱧᱩᱛᱩᱢ ᱪᱮᱛᱟᱱ ᱥᱮᱱ ᱪᱟᱞᱟᱜᱼᱟ᱾ ᱵᱟᱹᱠᱤ ᱱᱚᱣᱟ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱦᱟᱸᱜ ᱥᱚᱫᱚᱨ ᱛᱟᱵᱚᱱ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱥᱟᱱᱛᱟᱞᱤ ᱥᱤᱝᱜᱟᱨ ᱥᱤᱝᱨᱟᱹᱭ ᱥᱚᱨᱮᱱ ᱫᱟᱫᱟ ᱤᱫᱤ ᱠᱟᱛᱮ᱾ ᱱᱤᱛ ᱧᱮᱞᱚᱜ ᱠᱟᱱᱟ ᱡᱟᱦᱟᱸ ᱫᱚ ᱥᱤᱝᱨᱟᱹᱭ ᱥᱚᱨᱮᱱ ᱫᱟᱫᱟ ᱟᱡᱟᱜ ᱤᱱᱥᱴᱟᱜᱨᱟᱢ ᱨᱮ ᱢᱤᱫᱴᱟᱝ ᱟᱯᱰᱮᱴ ᱮᱢ ᱟᱠᱟᱫᱟᱭ, ᱡᱟᱦᱟᱸ ᱞᱮᱠᱟ ᱫᱚ ᱱᱤᱛ ᱟᱡ ᱠᱚ ᱠᱚᱢᱮᱱᱴ ᱟᱭ ᱠᱟᱱ ᱛᱟᱦᱮᱸᱱᱟ ᱡᱮ ᱟᱢ ᱢᱟ ᱢᱤᱫᱴᱟᱝ ᱥᱟᱱᱛᱟᱞᱤ ᱥᱤᱝᱜᱟᱨ ᱠᱟᱱᱟᱢ, ᱵᱮᱥ ᱯᱚᱡᱤᱥᱚᱱ ᱨᱮ ᱢᱮᱱᱟᱜ ᱢᱮᱭᱟ, ᱛᱟᱦᱚᱞᱮ ᱥᱟᱢᱟᱡᱤᱠ ᱤᱫᱤ ᱠᱟᱛᱮ ᱪᱮᱫᱟᱜ ᱟᱢᱟᱜ ᱠᱟᱛᱷᱟ ᱠᱚᱢ ᱫᱚᱦᱚᱭᱮᱫᱟ, ᱪᱮᱫᱟᱜ ᱦᱚᱲ ᱠᱚᱴᱷᱮᱱ ᱟᱢ ᱱᱚᱡᱚᱨ ᱨᱮᱢ ᱦᱤᱡᱩᱜ ᱠᱟᱱᱟ? ᱛᱚ ᱱᱚᱣᱟ ᱠᱚ ᱤᱫᱤ ᱠᱟᱛᱮ ᱜᱮ ᱟᱡ ᱢᱤᱫᱴᱟᱝ ᱟᱯᱰᱮᱴ ᱮᱢ ᱠᱮᱫᱟᱭ, ᱡᱟᱦᱟᱸ ᱨᱮᱫᱚ ᱟᱡᱟᱜ ᱥᱟᱱᱟᱢ ᱠᱤᱪᱷᱩᱭ ᱠᱞᱤᱭᱟᱨᱤᱯᱷᱤᱠᱮᱥᱚᱱ ᱠᱮᱫᱟᱭ ᱡᱮ ᱟᱡ ᱪᱮᱫ ᱠᱷᱟᱹᱛᱤᱨ ᱱᱚᱝᱠᱟᱱᱟᱜ ᱢᱮᱥᱮᱡᱽ ᱮ ᱮᱢ ᱮᱫᱟᱭ ᱴᱟᱭᱤᱢ ᱨᱮ, ᱴᱟᱭᱤᱢ ᱴᱩ ᱴᱟᱭᱤᱢ ᱥᱮ ᱚᱠᱛᱚ ᱡᱟᱹᱱᱤᱡ ᱱᱚᱝᱠᱟᱱ ᱢᱮᱥᱮᱡᱽ ᱠᱚ ᱪᱮᱫᱟᱜ ᱮ ᱮᱢ ᱮᱫᱟᱭ᱾ ᱚᱱᱟ ᱥᱟᱶᱛᱮ ᱱᱚᱰᱮ ᱦᱚᱸ ᱱᱚᱣᱟ ᱦᱚᱸ ᱧᱮᱞ ᱮᱱᱟ ᱡᱮ ᱡᱟᱦᱟᱸ ᱫᱚ ᱢᱤᱫᱴᱟᱝ ᱢᱟᱨᱟᱝ ᱥᱤᱝᱜᱟᱨ ᱚᱨᱤᱡᱤᱛ ᱥᱤᱝ, ᱱᱩᱭᱟᱜ ᱦᱚᱸ ᱢᱤᱫᱴᱟᱝ ᱠᱟᱛᱷᱟᱭ ᱫᱚᱦᱚ ᱛᱟᱨᱟ ᱠᱮᱫᱟᱭ᱾ ᱛᱚ ᱪᱮᱫ ᱮ ᱢᱮᱱᱫᱟᱭ, ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱥᱟᱱᱟᱢ ᱠᱚᱜᱮ ᱡᱚᱦᱟᱨ᱾ ᱛᱚ ᱤᱧ ᱢᱤᱫᱴᱟᱝ ᱢᱤᱭᱩᱡᱤᱠᱟᱞ ᱟᱨᱴᱤᱥᱴ ᱦᱩᱭ ᱠᱟᱛᱮ ᱥᱳᱥᱟᱞ ᱤᱥᱩ ᱤᱫᱤ ᱠᱟᱛᱮ ᱛᱟᱞᱟᱨᱮ ᱛᱟᱞᱟᱨᱮ ᱥᱳᱥᱟᱞ ᱢᱤᱰᱤᱭᱟ ᱠᱚᱨᱮ ᱟᱹᱰᱤ ᱞᱮᱠᱟᱱᱟᱜ ᱵᱷᱤᱰᱤᱭᱳ ᱠᱚᱧ ᱵᱮᱱᱟᱣ ᱟᱹᱜᱩᱭᱮᱫ ᱜᱮᱭᱟ᱾ ᱟᱹᱰᱤᱜᱟᱱ ᱵᱚᱭᱦᱟ ᱵᱩᱦᱤᱱ ᱠᱚᱣᱟᱜ ᱢᱚᱱᱮᱨᱮ ᱠᱩᱠᱞᱤ ᱥᱟᱵᱷᱟᱵᱤᱠ ᱜᱮ ᱛᱟᱦᱮᱱᱟ ᱡᱮ ᱤᱧ ᱢᱤᱫᱴᱟᱝ ᱢᱤᱭᱩᱡᱤᱠᱟᱞ ᱟᱨᱴᱤᱥᱴ ᱦᱩᱭ ᱠᱟᱛᱮ ᱥᱳᱥᱟᱞ ᱤᱥᱩ ᱤᱫᱤ ᱠᱟᱛᱮ ᱨᱚᱲ ᱠᱟᱛᱮ ᱪᱮᱫᱟᱜ ᱤᱧᱟᱹᱜ ᱡᱷᱟᱢᱮᱞᱟᱧ ᱵᱟᱹᱲᱛᱤᱭᱮᱫᱼᱟ, ᱥᱮ ᱤᱧ ᱫᱚ ᱢᱤᱭᱩᱡᱤᱠ ᱟᱨᱴᱤᱥᱴ ᱠᱟᱹᱱᱟᱹᱧ, ᱮᱱᱮᱡ ᱥᱮᱨᱮᱧ ᱵᱷᱤᱛᱤᱨ ᱨᱮᱜᱮ ᱛᱟᱦᱮᱱ ᱞᱟᱹᱠᱛᱤ ᱠᱟᱱᱟ᱾ ᱛᱚ ᱱᱚᱣᱟ ᱠᱚᱥᱪᱮᱱ ᱤᱧ ᱛᱮᱦᱚᱸ ᱟᱹᱰᱤ ᱫᱷᱟᱣ ᱠᱩᱠᱞᱤ ᱠᱟᱹᱱᱟᱹᱧ, ᱢᱮᱱᱠᱷᱟᱱ ᱡᱟᱦᱟᱸ ᱨᱮ ᱟᱵᱚᱣᱟᱜ ᱥᱟᱶᱛᱟ ᱨᱮᱱᱟᱜ ᱥᱤᱪᱩᱭᱮᱥᱚᱱ ᱪᱮᱫᱟᱜ ᱪᱚᱝ ᱚᱱᱟ ᱵᱟᱣᱩᱱᱰᱟᱨᱤ ᱯᱟᱨᱚᱢ ᱠᱟᱛᱮ ᱦᱚᱸ ᱱᱚᱣᱟ ᱠᱚ ᱠᱟᱹᱢᱤ ᱠᱟᱹᱢᱤ ᱟᱹᱜᱩ ᱟᱠᱟᱫᱼᱟ᱾ ᱛᱚᱵᱮ ᱨᱤᱥᱮᱱᱴ ᱜᱮ ᱤᱭᱩᱴᱤᱭᱩᱵᱽ ᱧᱮᱞ ᱧᱮᱞᱛᱮ ᱢᱤᱫᱴᱟᱝ ᱵᱷᱤᱰᱤᱭᱳ ᱨᱮ ᱱᱚᱡᱚᱨ ᱯᱟᱲᱟᱣ ᱮᱱᱟ᱾ ᱵᱚᱞᱤᱣᱩᱰ ᱨᱤᱱᱤᱡ ᱢᱤᱫ ᱧᱩᱛᱩᱢᱟᱱ ᱥᱤᱝᱜᱟᱨ, ᱢᱤᱫᱴᱟᱝ ᱴᱚᱯ ᱥᱤᱝᱜᱟᱨ, ᱴᱷᱤᱠᱟᱹ ᱫᱟᱲᱮᱭᱟᱜ ᱠᱟᱱ ᱜᱮᱭᱟ ᱵᱚᱱ, ᱚᱨᱤᱡᱤᱛ ᱥᱤᱝ ᱟᱜ ᱠᱟᱛᱷᱟᱧ ᱞᱟᱹᱭᱮᱜᱼᱟ᱾ ᱛᱚ ᱚᱱᱠᱟᱱ ᱦᱚᱲ ᱡᱚᱠᱷᱚᱱ ᱥᱳᱥᱟᱞ ᱢᱤᱰᱤᱭᱟ ᱨᱮ ᱢᱤᱫᱴᱟᱝ ᱞᱟᱭᱤᱵᱷ ᱤᱧ ᱧᱮᱞ ᱠᱮᱫ ᱛᱟᱭᱟ, ᱡᱟᱦᱟᱸ ᱨᱮ ᱟᱡ ᱥᱳᱥᱟᱞ ᱤᱥᱩ ᱤᱫᱤ ᱠᱟᱛᱮ ᱞᱟᱭᱤᱵᱷ ᱦᱚᱸᱭ ᱵᱮᱱᱟᱣ ᱟᱠᱟᱫᱼᱟ, ᱥᱟᱶᱛᱮ ᱥᱮᱨᱮᱧ ᱦᱚᱸᱭ ᱟᱲᱟᱜ ᱟᱠᱟᱫᱼᱟ᱾ ᱱᱚᱣᱟ ᱵᱷᱤᱰᱤᱭᱳ ᱧᱮᱞ ᱛᱟᱭᱚᱢ ᱤᱧᱟᱹᱜ ᱢᱚᱱᱮ ᱨᱮ ᱫᱤᱞ ᱫᱟᱲᱮ ᱟᱨᱦᱚᱸ ᱵᱟᱹᱲᱛᱤᱭᱮᱱᱟ᱾ ᱛᱮᱦᱮᱧ ᱚᱨᱤᱡᱤᱛ ᱥᱤᱝ ᱞᱮᱠᱟᱱ ᱵᱮᱥᱛᱚ ᱥᱤᱝᱜᱟᱨ ᱡᱩᱫᱤ ᱥᱳᱥᱟᱞ ᱤᱥᱩ ᱠᱟᱛᱮ ᱨᱚᱲ ᱠᱟᱱᱟᱭ, ᱡᱮ ᱤᱧ ᱡᱟᱦᱟᱸ ᱡᱤᱱᱤᱥ ᱤᱫᱤ ᱠᱟᱛᱮ ᱢᱚᱱᱮ ᱨᱮ ᱠᱚᱥᱪᱮᱱ ᱛᱟᱦᱮᱸ ᱠᱟᱱᱟ, ᱫᱚᱱᱚᱢᱚᱱᱚ ᱛᱟᱦᱮᱸ ᱠᱟᱱᱟ, ᱛᱮᱦᱮᱧ ᱚᱱᱟ ᱡᱤᱱᱤᱥ ᱠᱞᱤᱭᱟᱨ ᱮᱱᱟ᱾ ᱛᱚ ᱚᱱᱟᱜᱮ ᱱᱚᱣᱟ ᱵᱷᱤᱰᱤᱭᱳ ᱛᱟᱞᱟ ᱛᱮᱫᱚ᱾ ᱢᱟ ᱮᱱᱠᱷᱟᱱ ᱡᱚᱦᱟᱨ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱᱟ, ᱱᱤᱛ ᱧᱮᱞᱚᱜ ᱠᱟᱱᱟ ᱥᱟᱱᱛᱟᱲ ᱠᱟᱹᱴᱤᱡ ᱠᱟᱹᱴᱤᱡ ᱠᱚᱲᱟ ᱜᱤᱫᱟᱹᱨ ᱠᱩᱲᱤ ᱜᱤᱫᱟᱹᱨ ᱠᱚᱣᱟᱜ ᱢᱤᱫ ᱵᱷᱤᱰᱤᱭᱳ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ᱾ ᱱᱚᱣᱟ ᱥᱟᱶᱛᱮ ᱟᱹᱰᱤ ᱦᱚᱲ ᱜᱮᱠᱚ ᱚᱞ ᱮᱫᱟ ᱡᱮ ᱡᱟᱦᱟᱸ ᱞᱮᱠᱟ ᱱᱤᱛ ᱪᱷᱟᱯᱨᱤ ᱠᱚᱠᱚ ᱵᱷᱟᱭᱨᱟᱞᱚᱜ ᱠᱟᱱᱟ, ᱡᱟᱦᱟᱱᱟᱜ ᱠᱳᱱᱳ ᱴᱮᱞᱮᱱᱴ ᱵᱟᱹᱪᱩᱜ ᱛᱟᱠᱚᱣᱟ, ᱪᱮᱫᱟᱜ ᱥᱮ ᱱᱤᱛᱚᱜ ᱵᱷᱟᱭᱨᱟᱞ ᱞᱟᱹᱜᱤᱫ ᱛᱮ ᱴᱮᱞᱮᱱᱴ ᱫᱚ ᱫᱚᱨᱠᱟᱨ ᱵᱟᱹᱪᱩᱜ ᱟᱱᱟ᱾ ᱯᱩᱸᱜᱤ ᱵᱚᱱ ᱧᱩ ᱠᱮᱫ ᱠᱷᱟᱱ ᱜᱮ ᱟᱨ ᱚᱱᱟ ᱠᱮᱢᱨᱟ ᱠᱟᱛᱮ ᱵᱚᱱ ᱟᱲᱟᱜ ᱠᱮᱫ ᱠᱷᱟᱱ ᱜᱮ, ᱮᱱᱠᱷᱟᱱ ᱜᱮᱠᱚ ᱵᱷᱟᱭᱨᱟᱞᱚᱜ ᱠᱟᱱᱟ᱾ ᱢᱮᱱᱠᱷᱟᱱ ᱱᱚᱣᱟ ᱠᱚ ᱴᱮᱜᱽ ᱠᱟᱛᱮ ᱜᱮᱠᱚ ᱚᱞ ᱮᱫᱟ ᱡᱮ ᱟᱯᱮ ᱵᱷᱟᱭᱨᱟᱞ ᱪᱷᱟᱯᱨᱤ ᱠᱚ ᱢᱮᱱᱟᱜ ᱯᱮᱭᱟ, ᱧᱮᱞ ᱠᱟᱛᱮ ᱥᱮᱬᱟᱭ ᱯᱮ, ᱱᱩᱠᱩ ᱠᱟᱹᱴᱤᱡ ᱠᱟᱹᱴᱤᱡ ᱜᱤᱫᱽᱨᱟᱹ ᱥᱟᱶᱛᱟ ᱥᱚᱢᱟᱡᱽ ᱪᱮᱫ ᱞᱮᱠᱟ ᱵᱟᱧᱪᱟᱣ ᱠᱟᱛᱮ ᱠᱚ ᱫᱚᱦᱚᱭᱮᱫᱟ, ᱛᱩᱢᱫᱟᱜ ᱴᱟᱢᱟᱠ ᱛᱮ ᱪᱮᱫ ᱞᱮᱠᱟ ᱠᱚ ᱮᱱᱮᱡ ᱮᱫᱟ ᱠᱚ᱾ ᱛᱚ ᱱᱚᱣᱟ ᱵᱷᱤᱰᱤᱭᱳ ᱱᱤᱛ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ, ᱯᱷᱮᱥᱵᱩᱠ ᱠᱚᱨᱮ ᱫᱚᱢᱮ ᱠᱚ ᱟᱲᱟᱜ ᱮᱫᱟ᱾ ᱛᱚ ᱚᱱᱟ ᱵᱷᱤᱰᱤᱭᱳᱧ ᱫᱮᱠᱷᱟᱣ ᱟᱵᱚᱱ ᱠᱟᱱᱟ ᱱᱟᱥᱮᱱᱟᱜ᱾ ᱥᱮᱛᱟᱜ ᱵᱮᱲᱟ ᱵᱮᱨᱮᱫ ᱠᱟᱛᱮ ᱵᱟᱦᱟ ᱢᱟᱞᱟ ᱛᱩᱢᱟᱹᱞ ᱟᱛᱮ ᱵᱷᱟᱨᱚᱛ ᱟᱭᱳ ᱞᱟᱹᱜᱤᱫ ᱢᱟᱞᱟᱧ ᱜᱩᱛᱩ ᱜᱟᱞᱟᱝᱟ᱾ ᱵᱷᱟᱨᱚᱛ ᱟᱭᱳ ᱞᱟᱹᱜᱤᱫ ᱢᱟᱞᱟᱧ ᱜᱩᱛᱩ ᱜᱟᱞᱟᱝᱟ᱾ ᱪᱟᱹᱨᱤᱭᱟᱹ ᱠᱩᱱ ᱨᱟᱪᱟ ᱛᱟᱞᱮ ᱤᱧ ᱢᱟ ᱦᱩᱰᱤᱧ ᱜᱮᱭᱟ ᱨᱮ, ᱡᱚᱵᱟ ᱢᱟᱹᱞᱤ ᱵᱟᱦᱟᱧ ᱨᱚᱦᱚᱭ ᱛᱟᱞᱟ ᱨᱟᱪᱟ ᱨᱮ, ᱡᱚᱵᱟ ᱢᱟᱹᱞᱤ ᱵᱟᱦᱟᱧ ᱨᱚᱦᱚᱭ ᱛᱟᱞᱟ ᱨᱟᱪᱟ ᱨᱮ᱾ ᱛᱚ ᱱᱩᱠᱩ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚᱣᱟᱜ ᱰᱮᱱᱥ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱚᱱᱟ ᱞᱟᱦᱟᱨᱮ ᱟᱯᱮ ᱠᱚ ᱢᱤᱫᱴᱮᱱ ᱮᱯᱞᱤᱠᱮᱥᱚᱱ ᱤᱫᱤ ᱠᱟᱛᱮ ᱤᱧ ᱞᱟᱹᱭ ᱟᱯᱮ ᱠᱟᱱᱟ, ᱡᱟᱦᱟᱸ ᱨᱮᱭᱟᱜ ᱧᱩᱛᱩᱢ ᱫᱚ ᱦᱩᱭᱩᱜ ᱠᱟᱱᱟ ᱨᱟᱢᱤ ᱯᱞᱟᱥ, ᱡᱟᱦᱟᱸ ᱠᱷᱚᱱᱟᱜ ᱫᱚ ᱟᱯᱮ ᱜᱮᱢ ᱠᱷᱮᱞ ᱠᱟᱛᱮ ᱯᱩᱭᱥᱟᱹ ᱯᱮ ᱫᱟᱲᱮ ᱫᱟᱲᱮᱭᱟᱜᱼᱟ᱾ ᱟᱨ ᱚᱱᱟ ᱞᱟᱦᱟᱨᱮ ᱟᱯᱮ ᱨᱤᱪᱟᱨᱡᱽ ᱞᱟᱜᱟᱣ ᱯᱮᱭᱟ ᱥᱮ ᱰᱤᱯᱚᱡᱤᱴ ᱦᱩᱭ ᱟᱯᱮᱭᱟ, ᱚᱱᱟ ᱞᱟᱹᱜᱤᱫ ᱱᱚᱰᱮ ᱯᱮ ᱡᱚᱴᱮᱫᱟ ᱯᱮ ᱨᱮ, ᱯᱮ ᱨᱮ ᱡᱚᱴᱮᱫ ᱛᱟᱭᱚᱢ ᱱᱚᱰᱮ ᱯᱮ ᱧᱮᱞᱟ 100, 200, 300, ᱚᱠᱚᱭᱟᱜ ᱚᱠᱟᱴᱟᱜ ᱯᱮ ᱨᱤᱪᱟᱨᱡᱟ ᱚᱱᱟᱴᱟᱜ ᱠᱞᱤᱠ ᱠᱟᱛᱮ ᱱᱚᱰᱮ ᱮᱰ ᱪᱤᱯ ᱨᱮᱯᱮ ᱠᱞᱤᱠᱟ᱾ ᱚᱱᱟ ᱛᱟᱭᱚᱢ ᱜᱮ ᱱᱚᱰᱮ ᱯᱷᱳᱱ ᱯᱮ, ᱯᱮᱴᱤᱮᱢ ᱯᱮ ᱧᱮᱞ ᱧᱟᱢᱟ, ᱱᱚᱰᱮ ᱠᱷᱚᱱᱟᱜ ᱯᱮ ᱨᱤᱪᱟᱨᱡᱽ ᱫᱟᱲᱮᱭᱟᱜᱼᱟ᱾ ᱛᱚ ᱤᱧᱟᱹᱜ ᱫᱚ ᱨᱤᱪᱟᱨᱡᱽ ᱢᱮᱱᱟᱜᱼᱟ, ᱪᱮᱫᱟᱜ ᱥᱮ ᱱᱚᱰᱮ ᱜᱤᱧ ᱠᱷᱮᱞ ᱮᱫᱟ, ᱚᱱᱟ ᱠᱷᱟᱹᱛᱤᱨ ᱱᱚᱰᱮ ᱨᱤᱪᱟᱨᱡᱽ ᱵᱟᱝ ᱞᱟᱜᱟᱣᱟᱹᱧᱟ᱾ ᱛᱚ ᱪᱚᱞᱚ ᱮᱱᱠᱷᱟᱱ ᱚᱱᱟ ᱛᱟᱭᱚᱢ ᱤᱧᱟᱹᱜ ᱯᱷᱮᱵᱟᱨᱮᱴ ᱜᱮᱢ ᱦᱩᱭᱩᱜ ᱠᱟᱱᱟ ᱰᱨᱟᱜᱚᱱ ᱵᱷᱟᱨᱥᱟᱥ ᱴᱟᱭᱜᱟᱨ᱾ ᱛᱚ ᱯᱷᱚᱴᱟᱯᱷᱚᱴ ᱥᱮ ᱡᱚᱴᱮᱫ ᱞᱮᱜᱮ, ᱚᱱᱟ ᱫᱚ ᱯᱞᱮ ᱱᱟᱣ᱾ ᱟᱨ ᱱᱤᱛ ᱱᱚᱰᱮ ᱠᱷᱮᱞ ᱮᱛᱚᱦᱚᱵ ᱟᱠᱟᱱᱟ ᱟᱨ ᱤᱧ 10 ᱴᱟᱠᱟᱧ ᱜᱤᱰᱤᱭᱟ, ᱡᱟᱦᱟᱸ ᱫᱚ ᱴᱟᱭᱜᱟᱨ ᱨᱮ᱾ ᱛᱚ ᱧᱮᱞ ᱞᱮᱜᱮ ᱵᱚᱱ ᱪᱮᱫ ᱪᱤᱠᱟᱹᱜ ᱠᱟᱱᱟ᱾ ᱢᱤᱫ ᱜᱷᱟᱹᱲᱤᱡ ᱛᱟᱺᱜᱤ ᱞᱟᱜᱟᱣ ᱵᱚᱱᱟ᱾ ᱟᱨ ᱱᱚᱰᱮ ᱵᱚᱱ ᱧᱮᱞᱟ ᱚᱠᱚᱭ ᱫᱟᱲᱮᱭᱟᱜ ᱠᱟᱱᱟᱭ᱾ ᱛᱚ ᱯᱷᱟᱭᱱᱟᱞᱤ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱫᱚ ᱰᱨᱟᱜᱚᱱ ᱮ ᱫᱟᱲᱮᱭᱟᱜ ᱵᱚᱥ ᱠᱟᱱᱟ ᱵᱚᱱ᱾ ᱟᱨ ᱱᱤᱛ ᱵᱚᱱ ᱜᱤᱰᱤᱭᱟ ᱡᱟᱦᱟᱸ ᱫᱚ 10 ᱴᱟᱠᱟ, ᱡᱟᱦᱟᱸ ᱫᱚᱵᱚᱱ ᱜᱤᱰᱤᱭᱟ ᱱᱤᱛ ᱦᱚᱸ ᱴᱟᱭᱜᱟᱨ ᱨᱮ 50 ᱴᱟᱠᱟ, ᱥᱚᱨᱤ, 10 ᱴᱟᱠᱟ ᱫᱚ ᱵᱟᱝ, 50 ᱴᱟᱠᱟ ᱱᱤᱛᱚᱜ᱾ ᱟᱨ ᱱᱚᱰᱮ ᱦᱩᱭ ᱠᱟᱱᱟ ᱰᱨᱚ, ᱮᱱᱠᱷᱟᱱ ᱫᱚ ᱯᱩᱭᱥᱟᱹ ᱫᱚ ᱵᱚᱱ ᱨᱤᱴᱟᱨᱱ ᱵᱚᱱ ᱧᱟᱢᱟ᱾ ᱱᱤᱛ ᱵᱚᱱ ᱜᱤᱰᱤᱭᱟ 100 ᱴᱟᱠᱟ, ᱡᱟᱦᱟᱸ ᱫᱚ ᱱᱤᱛᱚᱜ ᱵᱚᱱ ᱜᱤᱰᱤᱭᱟ ᱰᱨᱟᱜᱚᱱ ᱨᱮ᱾ ᱪᱚᱞᱚ ᱮᱱᱠᱷᱟᱱ ᱪᱮᱫ ᱦᱩᱭᱩᱜ ᱠᱟᱱᱟ ᱵᱚᱱ ᱧᱮᱞ ᱞᱮᱜᱮ᱾ ᱛᱚ 100 ᱴᱟᱠᱟ ᱵᱚᱱ ᱞᱚᱥ ᱮᱱᱟ᱾ ᱟᱨ ᱱᱤᱛ ᱵᱚᱱ ᱜᱤᱰᱤᱭᱟ ᱡᱟᱦᱟᱸ ᱫᱚ 500 ᱴᱟᱠᱟ, ᱱᱤᱛᱚᱜ ᱦᱚᱸᱵᱚᱱ ᱜᱤᱰᱤᱭᱟ ᱰᱨᱟᱜᱚᱱ ᱨᱮ᱾ ᱟᱨ ᱱᱤᱛ ᱵᱚᱱ ᱧᱮᱞ ᱫᱟᱲᱮᱭᱟᱜ ᱠᱟᱱᱟ ᱡᱟᱦᱟᱸ ᱞᱮᱠᱟ ᱫᱚ ᱟᱵᱚ ᱵᱚᱱ ᱫᱟᱲᱮᱭᱟᱜᱼᱟ ᱡᱟᱦᱟᱸ ᱫᱚ 500 ᱴᱟᱠᱟ᱾ ᱛᱚ ᱡᱟᱦᱟᱸ ᱛᱤᱱᱟᱹᱜ ᱜᱮ ᱯᱩᱭᱥᱟᱹ ᱞᱚᱥ ᱪᱟᱞᱟᱣ ᱞᱮᱱᱟ ᱚᱱᱟ ᱥᱟᱱᱟᱢ ᱞᱮᱠᱟᱱᱟᱜ ᱯᱩᱭᱥᱟᱹ ᱵᱚᱱ ᱨᱤᱠᱚᱵᱷᱟᱨ ᱠᱮᱫᱟ᱾ ᱟᱨ ᱱᱚᱝᱠᱟ ᱜᱮ ᱟᱯᱮ ᱦᱚᱸᱯᱮ ᱫᱟᱲᱮ ᱫᱟᱲᱮᱭᱟᱜᱼᱟ ᱟᱨ ᱱᱚᱣᱟ ᱯᱩᱭᱥᱟᱹ ᱤᱡᱤ ᱛᱮᱜᱮ ᱯᱮ ᱣᱤᱰᱨᱚ ᱫᱟᱲᱮᱭᱟᱜᱼᱟ᱾ ᱡᱟᱦᱟᱸ ᱫᱚ ᱱᱚᱰᱮ ᱯᱮ ᱪᱟᱞᱟᱜᱼᱟ ᱦᱳᱢ ᱨᱮ, ᱦᱳᱢ ᱨᱮ ᱪᱟᱞᱟᱣ ᱛᱟᱭᱚᱢ ᱱᱚᱰᱮ ᱤᱡᱤ ᱛᱮᱜᱮ ᱱᱚᱣᱟ ᱯᱩᱭᱥᱟᱹ ᱯᱮ ᱣᱤᱰᱨᱚ ᱫᱟᱲᱮᱭᱟᱜᱼᱟ᱾ ᱚᱱᱟ ᱞᱟᱹᱜᱤᱫ ᱛᱮ ᱟᱯᱮ ᱱᱚᱰᱮ ᱡᱚᱴᱮᱫ ᱦᱩᱭ ᱟᱯᱮᱭᱟ ᱣᱤᱰᱨᱚ ᱨᱮ᱾ ᱣᱤᱰᱨᱚ ᱨᱮ ᱡᱚᱴᱮᱫ ᱛᱟᱭᱚᱢ ᱟᱯᱮ ᱛᱤᱱᱟᱹᱜ ᱯᱮ ᱣᱤᱰᱨᱚᱭᱟ ᱚᱱᱟᱴᱟᱜ ᱱᱚᱰᱮ ᱯᱮ ᱠᱞᱤᱠ ᱜᱚᱫ ᱠᱟᱜᱼᱟ᱾ ᱯᱷᱚᱴᱟᱯᱷᱚᱴ ᱤᱧ ᱥᱮ 200 ᱴᱟᱠᱟᱧ ᱣᱤᱰᱨᱚᱭᱮᱫᱟ, ᱚᱱᱟᱴᱟᱜ ᱯᱮ ᱡᱚᱴᱮᱫᱟ ᱣᱤᱰᱨᱚ ᱨᱮ, ᱟᱨ ᱱᱚᱰᱮ ᱯᱮ ᱧᱮᱞ ᱫᱟᱲᱮᱭᱟᱜᱼᱟ ᱥᱟᱠᱥᱮᱥᱯᱷᱩᱞ᱾ ᱚᱱᱟ ᱛᱟᱭᱚᱢ ᱱᱚᱰᱮ ᱯᱮ ᱧᱮᱞ ᱫᱟᱲᱮᱭᱟᱜ ᱠᱟᱱᱟ ᱨᱮᱠᱚᱨᱰ᱾ ᱨᱮᱠᱚᱨᱰ ᱨᱮ ᱡᱚᱴᱮᱫ ᱛᱟᱭᱚᱢ ᱱᱚᱰᱮ ᱥᱟᱱᱟᱢ ᱞᱮᱠᱟᱱᱟᱜ ᱰᱤᱴᱮᱞᱥ ᱯᱮ ᱧᱮᱞ ᱧᱟᱢᱟ, ᱡᱮ ᱛᱤᱱᱟᱹᱜ ᱯᱮ ᱣᱤᱰᱨᱚ ᱠᱟᱫᱟ, ᱛᱤᱱᱟᱹᱜ ᱵᱟᱝᱟ, ᱥᱟᱱᱟᱢ ᱞᱮᱠᱟᱱᱟᱜ ᱰᱤᱴᱮᱞᱥ ᱟᱯᱮ ᱥᱟᱢᱟᱝ ᱨᱮ ᱦᱤᱡᱩᱜᱼᱟ᱾ ᱛᱚ ᱞᱤᱝᱠ ᱢᱮᱱᱟᱜᱼᱟ ᱰᱤᱥᱠᱨᱤᱯᱥᱚᱱ ᱨᱮ, ᱥᱮᱱᱚᱜ ᱛᱟᱵᱚᱱ ᱯᱮ, ᱟᱨ ᱯᱷᱟᱥᱴ ᱠᱚᱢᱮᱱᱴ ᱨᱮ ᱢᱮᱱᱟᱜᱼᱟ, ᱥᱮᱱᱚᱜ ᱯᱮ, ᱰᱟᱣᱩᱱᱞᱳᱰ ᱯᱮ ᱟᱨ ᱠᱷᱮᱞ ᱛᱟᱵᱚᱱ ᱯᱮ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱᱟ, ᱡᱟᱦᱟᱸ ᱞᱮᱠᱟ ᱱᱚᱣᱟ ᱞᱟᱦᱟ ᱵᱷᱤᱰᱤᱭᱳ ᱨᱤᱧ ᱢᱮᱛᱟᱜ ᱵᱚᱱ ᱛᱟᱦᱮᱸᱫ, ᱡᱟᱦᱟᱸ ᱫᱚ ᱮᱥᱴᱤ ᱦᱮᱨᱮᱞ ᱢᱩᱨᱢᱩ ᱠᱚᱲᱟ, ᱚᱱᱟ ᱥᱟᱶᱛᱮ ᱵᱮᱢᱟᱱ ᱠᱚᱲᱟ, ᱱᱩᱠᱩ ᱠᱚᱣᱟᱜ ᱠᱚᱱᱴᱨᱳᱵᱷᱟᱨᱥᱤ ᱢᱩᱪᱟᱹᱫ ᱜᱮ ᱵᱟᱭ ᱢᱩᱪᱟᱹᱫᱚᱜ ᱠᱟᱱᱟ᱾ ᱨᱤᱥᱮᱱᱴᱞᱤ ᱡᱟᱦᱟᱸ ᱫᱚ ᱵᱮᱢᱟᱱ ᱠᱚᱲᱟ ᱚᱱᱟ ᱥᱟᱶᱛᱮ ᱢᱩᱨᱢᱩ ᱠᱚᱲᱟ ᱛᱟᱹᱠᱤᱱ ᱯᱷᱳᱱ ᱠᱚᱞ ᱛᱮᱠᱤᱱ ᱠᱟᱛᱷᱟᱜ ᱠᱟᱱ ᱛᱟᱦᱮᱸᱫ, ᱡᱟᱦᱟᱸ ᱫᱚᱠᱤᱱ ᱟᱯᱞᱳᱰ ᱟᱠᱟᱫᱟ, ᱡᱟᱦᱟᱸ ᱨᱮᱫᱚ ᱮᱥᱴᱤ ᱦᱮᱨᱮᱞ ᱠᱚ ᱯᱷᱤᱪᱟᱨ ᱟᱠᱟᱫᱮᱭᱟ, ᱤᱫᱤ ᱠᱟᱛᱮ ᱠᱚ ᱠᱟᱛᱷᱟᱜ ᱠᱟᱱ ᱛᱟᱦᱮᱸᱫ᱾ ᱛᱚ ᱪᱮᱫ ᱠᱚ ᱠᱟᱛᱷᱟᱜ ᱠᱟᱱ ᱛᱟᱦᱮᱸᱫ, ᱚᱱᱟ ᱠᱚᱞ ᱨᱮᱠᱚᱨᱰᱤᱝ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱠᱚᱞ ᱨᱮᱠᱚᱨᱰᱤᱝ ᱤᱧ ᱟᱸᱡᱚᱢ ᱟᱵᱚᱱ ᱠᱟᱱᱟ᱾ ᱚ, ᱟᱪᱪᱷᱟ, ᱟᱪᱪᱷᱟ᱾ ᱟᱫᱚ ᱚᱱᱮ ᱢᱤᱫᱴᱮᱡ ᱰᱟᱴᱟ ᱥᱟᱢᱟᱝ ᱨᱮᱭᱟᱜ ᱰᱟᱴᱟ ᱡᱮ ᱨᱟᱹᱯᱩᱫ ᱠᱟᱱ ᱛᱟᱦᱮᱸ, ᱚᱱᱟ ᱠᱷᱚᱱᱟᱜ ᱛᱮᱜᱮ? ᱚᱱᱟ ᱫᱚ ᱦᱩᱭᱩᱜ ᱠᱟᱱᱟ, ᱱᱚᱜᱼᱚᱭ ᱠᱤᱪᱷᱩ ᱫᱤᱱ ᱞᱟᱦᱟ ᱟᱹᱰᱤ ᱟᱭᱢᱟ ᱤᱭᱟᱹ ᱵᱟᱝ ᱵᱷᱟᱭᱨᱟᱞᱚᱜ ᱠᱟᱱᱟ, ᱠᱚᱞ ᱨᱮᱠᱚᱨᱰᱤᱝ ᱦᱟᱱᱟ ᱱᱚᱣᱟ ᱠᱚ᱾ ᱦᱮᱸ, ᱦᱮᱸ, ᱦᱮᱸ᱾ ᱟᱫᱚ ᱛᱚᱠᱷᱚᱱ ᱜᱮ ᱵᱩᱡᱷᱟᱹᱜ ᱠᱟᱱᱟ ᱟᱨᱠᱤ, ᱛᱚᱠᱷᱚᱱ ᱜᱮ ᱟᱫᱚ ᱫᱟᱞ ᱰᱟᱴᱟᱭ ᱨᱟᱹᱯᱩᱫ ᱠᱟᱜ ᱛᱟᱭᱟ ᱥᱮ ᱜᱷᱩᱥᱤ ᱨᱟᱹᱯᱩᱫ ᱠᱟᱜ ᱛᱟᱭᱟ, ᱚᱱᱟ ᱫᱚ ᱟᱡ ᱜᱮ ᱵᱟᱰᱟᱭᱟᱭ᱾ ᱚᱱᱟ ᱯᱚᱨ ᱥᱮᱴᱟᱯ ᱮ ᱟᱹᱜᱩ ᱠᱮᱫᱮᱭᱟᱭ, ᱫᱮᱠᱷᱟᱣ ᱠᱮᱫᱮᱭᱟᱭ, ᱚᱱᱟ ᱯᱚᱨ ᱟᱵᱚ ᱦᱚᱸᱵᱚᱱ ᱧᱮᱞ ᱠᱮᱫ ᱛᱟᱭᱟ ᱡᱮ ᱵᱟᱝ, ᱰᱟᱴᱟ ᱫᱚ ᱢᱟᱥᱮ ᱵᱩᱡᱷᱟᱹᱜ ᱠᱟᱱ ᱫᱚ ᱱᱩᱭ ᱫᱚ ᱫᱟᱞ ᱨᱟᱹᱯᱩᱫ ᱠᱟᱜ ᱛᱟᱭᱟ ᱥᱮ ᱜᱷᱩᱥᱤ ᱨᱟᱹᱯᱩᱫ ᱠᱟᱜ ᱛᱟᱭᱟ, ᱟᱡ ᱜᱮ ᱵᱟᱰᱟᱭᱟᱭ᱾ ᱟᱫᱚ ᱵᱚᱭᱦᱟ, ᱢᱤᱫᱴᱮᱡ ᱠᱟᱛᱷᱟ ᱠᱩᱞᱤᱧ ᱢᱮᱱ ᱠᱮᱭᱟ ᱡᱮ ᱧᱮᱞ ᱠᱟᱱᱟ ᱟᱹᱰᱤ ᱡᱳᱨ ᱦᱟᱺᱰᱤ ᱧᱩᱭᱮᱫᱟ, ᱢᱟᱛᱟᱞ ᱜᱮᱭᱟᱭ ᱥᱮ ᱩᱱᱤ ᱫᱚ? ᱢᱟᱛᱟᱞ ᱫᱚ ᱢᱟᱛᱟᱞ ᱜᱮᱭᱟᱭ, ᱵᱩᱡᱷᱟᱹᱜ ᱠᱟᱱ ᱜᱮᱭᱟᱭ ᱛᱚ ᱩᱱᱤ ᱫᱚ᱾ ᱩᱱᱤ ᱦᱟᱺᱰᱤ ᱯᱟᱹᱣᱨᱟᱹ ᱵᱟᱝ ᱧᱩ ᱠᱟᱛᱮ ᱩᱱᱤ ᱫᱚ ᱵᱷᱤᱰᱤᱭᱳ ᱠᱚᱫᱚ ᱵᱟᱭ ᱵᱮᱱᱟᱣ ᱜᱮᱭᱟᱭ᱾ ᱟᱨ ᱟᱡ ᱢᱟᱭ ᱞᱟᱹᱭᱚᱜ ᱠᱟᱱ ᱛᱟᱦᱮᱸ ᱡᱮ ᱠᱷᱨᱤᱥᱴᱟᱱ ᱠᱟᱱᱟᱭ, ᱠᱷᱨᱤᱥᱴᱟᱱ ᱠᱟᱱᱟᱭ᱾ ᱠᱷᱨᱤᱥᱴᱟᱱ ᱢᱟ ᱚᱱᱟ ᱦᱟᱺᱰᱤ ᱯᱟᱹᱣᱨᱟᱹ ᱛᱚ ᱵᱟᱠᱚ ᱧᱩᱭ ᱜᱮᱭᱟ ᱚᱱᱟ ᱠᱚᱫᱚ᱾ ᱪᱮᱠᱟ ᱨᱮ ᱫᱚᱭ ᱧᱩᱭᱫᱟ ᱩᱱᱤ ᱫᱚ? ᱚᱱᱠᱟ ᱜᱮ ᱟᱸᱡᱚᱢ ᱠᱟᱱᱟ, ᱦᱮᱸ, ᱦᱟᱺᱰᱤ ᱯᱟᱹᱣᱨᱟᱹ ᱵᱚᱞᱮ ᱵᱟᱠᱚ ᱧᱩᱭ ᱜᱮᱭᱟ ᱠᱷᱨᱤᱥᱴᱟᱱ ᱨᱮ᱾ ᱛᱚ ᱱᱩᱭ ᱢᱟ ᱪᱮᱫ ᱠᱟᱱᱟ? ᱦᱟᱺᱰᱤ ᱠᱚ ᱧᱩ ᱠᱟᱛᱮ ᱢᱟᱱᱮ ᱫᱷᱚᱨᱢᱚ ᱨᱮᱭᱟᱜ ᱱᱤᱭᱚᱢ ᱫᱷᱚᱨᱚᱢ ᱜᱮ ᱵᱟᱭ ᱯᱟᱞᱚᱱ ᱫᱟᱭ᱾ ᱦᱮᱸ, ᱦᱮᱸ, ᱦᱮᱸ᱾ ᱠᱟᱛᱷᱟ ᱫᱚ ᱚᱱᱟ ᱜᱮᱛᱚ᱾ ᱟᱨ ᱩᱱᱤᱭᱟᱜ ᱚᱱᱟ ᱢᱚᱪᱟ ᱨᱮ ᱡᱟᱦᱟᱸ ᱠᱚ ᱵᱟᱭ ᱢᱮᱱᱫᱟᱭ ᱡᱮ ᱡᱟᱥᱴᱤᱥ, ᱡᱟᱥᱴᱤᱥ, ᱦᱮᱸ, ᱦᱮᱸ᱾ ᱚᱱᱟ ᱠᱚᱫᱚ ᱟᱭᱟᱜ ᱢᱚᱪᱟ ᱨᱮᱫᱚ ᱵᱟᱝ ᱥᱚᱵᱷᱟᱜᱼᱟ᱾ ᱚ, ᱟᱪᱪᱷᱟ, ᱟᱪᱪᱷᱟ, ᱦᱮᱸ, ᱦᱮᱸ, ᱦᱮᱸ᱾ ᱠᱟᱛᱷᱟ ᱫᱚ ᱚᱱᱟ ᱠᱟᱱᱟ ᱡᱮ ᱟᱢ ᱡᱟᱦᱟᱸᱭ ᱠᱩᱲᱤ ᱦᱚᱯᱚᱱ ᱵᱟᱢ ᱥᱚᱢᱢᱟᱱ ᱫᱟᱲᱮᱭᱟᱠᱚᱣᱟ, ᱠᱩᱲᱤ ᱦᱚᱯᱚᱱ ᱱᱤᱭᱮ ᱱᱚᱝᱠᱟᱢ ᱟᱢ ᱠᱷᱩᱫᱮᱢ ᱠᱟᱹᱢᱤᱭᱮᱫᱟ, ᱟᱵᱟᱨ ᱟᱢ ᱤᱭᱩᱴᱩᱵᱽ ᱨᱮ ᱦᱮᱡ ᱠᱟᱛᱮ ᱦᱚᱲ ᱢᱮᱱᱤᱯᱩᱞᱮᱴ ᱮᱫ ᱠᱚᱣᱟᱢ ᱚᱰᱤᱭᱮᱱᱥ ᱡᱮ ᱡᱟᱥᱴᱤᱥ᱾ ᱦᱮᱸ, ᱞᱟᱦᱟ ᱟᱢ ᱥᱩᱫᱷᱨᱟᱹᱜ ᱢᱮ᱾ ᱦᱮᱸ, ᱟᱜᱮ ᱟᱢᱟᱜ ᱡᱟᱥᱴᱤᱥ ᱠᱚᱭ, ᱟᱢᱟᱜ ᱱᱤᱡᱮᱨᱟᱜ ᱤᱭᱟᱹ ᱞᱮᱢ ᱵᱟᱝ? ᱦᱮᱸ᱾ ᱛᱚ ᱱᱚᱣᱟ ᱠᱚ ᱤᱫᱤ ᱠᱟᱛᱮ ᱱᱤᱛ ᱫᱷᱟᱹᱵᱤᱡ ᱮᱥᱴᱤ ᱦᱮᱨᱮᱞᱟᱜ ᱡᱟᱦᱟᱸ ᱞᱮᱠᱟᱱᱟᱜ ᱨᱤᱯᱞᱟᱭ ᱵᱟᱝ ᱦᱮᱡ ᱟᱠᱟᱱᱟ, ᱡᱩᱫᱤ ᱦᱤᱡᱩᱜ ᱠᱷᱟᱱ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱟᱨ ᱦᱮᱸ, ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱡᱷᱚᱛᱚ ᱠᱷᱚᱱᱟᱜ ᱞᱟᱦᱟᱨᱮ ᱡᱩᱫᱤ ᱵᱟᱲᱟᱭ ᱥᱟᱱᱟᱭᱮᱫ ᱵᱚᱱᱟ, ᱛᱚ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱥᱟᱱᱟᱢ ᱠᱚᱜᱮ ᱥᱟᱹᱜᱩᱱ ᱡᱚᱦᱟᱨ᱾